ᱥᱮᱴᱮᱨ ᱦᱩᱭᱱᱟ ᱱᱚᱰᱮ᱾ ᱫᱚ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱚᱜᱼᱚᱭ ᱱᱚᱣᱟ ᱞᱳᱠᱮᱥᱚᱱ ᱟᱹᱰᱤ ᱵᱮᱥ ᱵᱩᱡᱷᱟᱹᱜ ᱠᱟᱱᱟ᱾ ᱢᱮᱱᱠᱷᱟᱱ ᱵᱚ ᱪᱟᱞᱟᱜ ᱠᱟᱱᱟ ᱪᱮᱛᱟᱱ ᱥᱮᱱ, ᱟᱯᱮ ᱯᱮ ᱧᱮᱞ ᱫᱟᱲᱮᱭᱟᱜᱼᱟ ᱱᱟᱦᱟᱜ, ᱠᱚᱱᱴᱤᱱᱤᱭᱩ ᱧᱮᱞ ᱨᱮ ᱛᱟᱦᱮᱸ ᱛᱟᱵᱚᱱ ᱯᱮ ᱱᱚᱝᱠᱟ ᱱᱚᱣᱟ ᱡᱟᱭᱜᱟ ᱥᱚᱲᱚᱠ᱾ ᱵᱚᱭᱦᱟ ᱯᱮ ᱧᱮᱞᱮᱫᱼᱟ ᱡᱟᱦᱟᱸ ᱱᱚᱜᱼᱚ ᱱᱚᱰᱮ ᱱᱚᱜᱼᱚᱭ ᱱᱚᱰᱮᱱᱟᱜ ᱞᱳᱠᱮᱥᱚᱱ ᱟᱨ ᱚᱱᱟ ᱥᱟᱶᱛᱮ ᱱᱚᱰᱮ ᱦᱟᱱᱮ ᱵᱟᱯᱮ ᱧᱮᱞ ᱧᱟᱢᱮᱫ ᱛᱟᱵᱚᱱᱟ ᱥᱮ ᱢᱚᱱᱫᱤᱨ, ᱢᱚᱱᱫᱤᱨ ᱞᱟᱛᱟᱨ ᱥᱮᱱ ᱛᱮᱜᱮ ᱱᱚᱜᱼᱚᱭ ᱢᱟᱨᱠᱮᱴ ᱠᱚ ᱟᱹᱰᱤ ᱜᱟᱱ ᱢᱮᱱᱟᱜᱼᱟ᱾ ᱚᱱᱟ ᱥᱟᱶᱛᱮ ᱱᱟᱛᱮ ᱯᱮ ᱧᱮᱞ ᱧᱟᱢᱮᱫ ᱛᱟᱵᱚᱱᱟ ᱵᱚᱥ ᱠᱚ, ᱱᱚᱜᱼᱚᱭ ᱱᱚᱰᱮ ᱵᱚᱥ ᱥᱴᱮᱱᱰ ᱦᱚᱸ ᱢᱮᱱᱟᱜᱼᱟ ᱱᱚᱰᱮ ᱜᱮ᱾ ᱟᱹᱰᱤ ᱴᱷᱤᱠ, ᱟᱹᱰᱤ ᱜᱟᱱ ᱱᱚᱰᱮ᱾ ᱟᱨ ᱚᱱᱟ ᱥᱟᱶᱛᱮ ᱱᱚᱰᱮ ᱯᱮ ᱧᱮᱞ ᱧᱟᱢᱮᱫ ᱛᱟᱵᱚᱱᱟ ᱨᱮᱰᱤᱭᱳ ᱥᱮᱱᱴᱟᱨ, ᱱᱚᱰᱮ ᱫᱚ ᱥᱤᱢᱟᱪᱚᱞᱚᱢ ᱨᱮᱰᱤᱭᱳ ᱥᱮᱱᱴᱟᱨ ᱠᱟᱱᱟ ᱱᱚᱣᱟ ᱫᱚ᱾ ᱱᱚᱜᱼᱚ ᱱᱚᱝᱠᱟ ᱵᱩᱨᱩ ᱛᱟᱞᱟ ᱨᱮᱜᱮ ᱱᱚᱣᱟ ᱢᱚᱱᱫᱤᱨ ᱫᱚ ᱢᱮᱱᱟᱜᱼᱟ᱾ ᱟᱹᱰᱤ ᱪᱚᱨᱚᱠ, ᱡᱷᱟᱠᱟᱥ, ᱟᱹᱰᱤ ᱱᱟᱯᱟᱭ ᱞᱳᱠᱮᱥᱚᱱ ᱠᱟᱱᱟ᱾ ᱵᱚᱭᱦᱟ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ ᱴᱩᱯᱤ ᱫᱚᱠᱟᱱ ᱠᱚ ᱱᱚᱰᱮ ᱟᱹᱰᱤ ᱜᱟᱱ, ᱟᱨ ᱚᱱᱟ ᱥᱟᱶᱛᱮ ᱪᱮᱫ ᱠᱚ ᱢᱮᱱᱟᱜᱼᱟ ᱟᱯᱮ ᱯᱮ ᱧᱮᱞ ᱫᱟᱲᱮᱭᱟᱜ ᱠᱟᱱᱟ ᱱᱟᱦᱟᱜ ᱯᱮ᱾ बाबू, इधर देखो। ᱵᱚᱭᱦᱟ ᱯᱮ ᱧᱮᱞ ᱫᱟᱲᱮᱭᱟᱜ ᱠᱟᱱᱟ, ᱱᱚᱰᱮ ᱱᱟᱜ ᱟᱫᱚ ᱞᱟᱹᱰᱩ ᱦᱟᱛᱟᱣ ᱦᱩᱭᱩᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱡᱟᱦᱳ ᱱᱚᱰᱮ ᱞᱟᱭᱤᱱ ᱦᱩᱭ ᱠᱟᱱᱟ ᱫᱚᱢᱮ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱠᱟᱣᱩᱱᱴᱟᱨ ᱠᱷᱩᱞᱟᱹᱣ ᱠᱟᱱᱟ᱾ ᱱᱚᱰᱮ ᱯᱮ ᱧᱮᱞᱮᱜᱼᱟ, ᱞᱟᱹᱰᱩ ᱡᱟᱦᱳ ᱛᱮᱞᱜᱩ ᱛᱮ ᱚᱞ ᱟᱠᱟᱱᱟ 15 ᱴᱟᱠᱟ, ᱟᱨ ᱞᱟᱛᱟᱨ ᱨᱮ 10 ᱴᱟᱠᱟ ᱫᱚ ᱚᱱᱟ ᱫᱚ ᱯᱨᱚᱥᱟᱫ ᱥᱮ ᱪᱮᱫ ᱡᱟᱣ ᱱᱟᱜ᱾ ᱟᱯᱮ ᱟᱫᱚ ᱚᱠᱚᱭ ᱡᱩᱫᱤ ᱛᱮᱞᱜᱩ ᱛᱮᱯᱮ ᱯᱟᱲᱦᱟᱣ ᱫᱟᱲᱮᱭᱟᱜ ᱠᱷᱟᱱ ᱫᱚ ᱞᱟᱹᱭ ᱛᱟᱵᱚᱱ ᱯᱮ, ᱱᱚᱝᱠᱟ ᱠᱚᱢᱮᱱᱴ ᱛᱟᱵᱚᱱ ᱯᱮ᱾ ᱟᱹᱰᱤ ᱢᱟᱱᱮ ᱩᱫᱽᱜᱟᱹᱨ ᱜᱮ ᱵᱩᱡᱷᱟᱹᱣ ᱮᱱᱟ, ᱟᱹᱰᱤ ᱵᱟᱝ ᱴᱷᱤᱠ᱾ ᱛᱟᱨᱯᱚᱨᱮ ᱡᱟᱦᱳ ᱟᱫᱚ ᱱᱤᱛᱚᱜ ᱠᱤᱪᱷᱩ ᱜᱟᱱ ᱡᱚᱢᱟᱜ ᱞᱮ ᱟᱹᱜᱩ ᱟᱠᱟᱫᱼᱟ, ᱡᱚᱢ ᱵᱟᱲᱟ ᱧᱚᱜ ᱦᱩᱭᱩᱜᱼᱟ ᱠᱚᱪᱷᱮ ᱚᱱᱟᱜᱮ᱾ ᱫᱮᱠᱷᱟᱣ ᱧᱚᱜ ᱟᱯᱮ ᱠᱟᱱᱟᱞᱤᱧ ᱪᱮᱫ ᱠᱚᱞᱮ ᱟᱹᱜᱩ ᱟᱠᱟᱫᱼᱟ᱾ ᱵᱮᱜᱽ ᱨᱮ ᱫᱮᱠᱷᱟᱣ ᱢᱮᱥᱮ ᱪᱮᱫ ᱠᱚ ᱟᱹᱜᱩ ᱟᱠᱟᱫᱼᱟ᱾ ᱦᱟᱱᱟ ᱯᱮ ᱧᱮᱞᱮᱫᱼᱟ ᱵᱟᱨᱭᱟ ᱵᱮᱜᱽ, ᱡᱟᱣ 100 ᱴᱟᱠᱟ ᱨᱮᱱᱟᱜ ᱟᱹᱰᱤ ᱜᱟᱱ, ᱚᱱᱟ ᱫᱚ ᱵᱷᱩᱜᱳ ᱞᱮᱠᱟᱱᱟᱜ ᱠᱟᱱᱟ, ᱠᱤᱪᱷᱩ ᱞᱟᱹᱰᱩ ᱠᱚ ᱢᱮᱱᱟᱜᱼᱟ, ᱠᱤᱪᱷᱩ ᱜᱟᱱ ᱟᱹᱰᱤ ᱢᱩᱥᱠᱤᱞ ᱛᱮ ᱟᱹᱜᱩ ᱦᱩᱭ ᱠᱟᱱᱟ᱾ ᱡᱟᱦᱳ, ᱱᱚᱣᱟ ᱜᱮ ᱡᱚᱢ ᱵᱟᱲᱟ ᱠᱟᱛᱮ ᱱᱟᱦᱟᱜ ᱱᱤᱛᱚᱜ ᱟᱫᱚ ᱟᱵᱚᱣᱟᱜ ᱟᱸᱥ ᱢᱟᱱᱮ ᱴᱟᱴᱚᱥ ᱡᱤᱣᱤ ᱵᱚ ᱢᱮᱴᱟᱣ ᱧᱚᱜ ᱛᱟᱵᱚᱱᱟ᱾ ᱡᱟᱦᱳ, ᱟᱫᱚ ᱨᱮᱸᱜᱮᱡ ᱦᱚᱸ ᱨᱮᱸᱜᱮᱡ ᱵᱩᱡᱷᱟᱹᱜ ᱠᱟᱱᱟ, ᱥᱮ ᱮᱱᱟᱱ ᱞᱮ ᱦᱮᱡ ᱟᱠᱟᱱᱟ, ᱛᱟᱨᱯᱚᱨᱮ ᱟᱴᱟᱯ ᱡᱟᱲᱟᱯ ᱫᱟᱜ ᱛᱮᱛᱟᱝ ᱠᱟᱱᱟ, ᱫᱟᱠᱟ ᱨᱮᱸᱜᱮᱡ ᱠᱟᱱ ᱜᱮᱭᱟ, ᱟᱹᱰᱤ ᱵᱟᱝ ᱴᱷᱤᱠ᱾ ᱟᱨ ᱪᱮᱫ ᱵᱚ ᱢᱮᱱᱟ ᱟᱫᱚ, ᱴᱷᱤᱠ ᱜᱮᱭᱟ᱾ ᱟᱨ ᱪᱮᱫ ᱠᱚᱵᱚ ᱡᱚᱢᱟ ᱱᱟᱦᱟᱜ, ᱡᱚᱢ ᱡᱚᱠᱷᱚᱱ ᱟᱯᱮ ᱯᱮ ᱧᱮᱞ ᱫᱟᱲᱮᱭᱟᱞᱮ ᱠᱟᱱᱟ, ᱱᱚᱝᱠᱟ ᱡᱚᱢ ᱵᱟᱲᱟ ᱦᱩᱭᱩᱜ ᱠᱟᱱᱟ᱾ ᱴᱷᱤᱠ ᱜᱮᱭᱟ, ᱢᱟ ᱛᱚᱵᱮ ᱱᱚᱝᱠᱟ ᱜᱮ᱾ ᱟᱨ ᱪᱮᱫ ᱠᱚᱞᱤᱧ ᱫᱮᱠᱷᱟᱣᱮᱫ ᱱᱟᱦᱟᱜ, ᱪᱮᱫ ᱞᱮᱠᱟᱱ ᱡᱚᱢᱟᱜ ᱠᱚ ᱡᱚᱢ ᱚᱱᱠᱟ ᱟᱯᱮ ᱯᱮ ᱧᱮᱞ ᱫᱟᱲᱮᱭᱟᱜᱼᱟ ᱱᱟᱦᱟᱜ᱾ ᱡᱚᱢ ᱵᱟᱲᱟ ᱧᱚᱜ ᱦᱩᱭᱩᱜᱼᱟ ᱱᱚᱰᱮ᱾ ᱚᱱᱟᱛᱮ ᱱᱚᱛᱮ ᱢᱮ ᱫᱮᱥᱮ᱾ ᱵᱚᱭᱦᱟ ᱯᱮ ᱧᱮᱞᱮᱫᱼᱟ, ᱱᱚᱜᱼᱚ ᱱᱚᱝᱠᱟᱱᱟᱜ ᱱᱚᱜᱼᱚᱭ ᱠᱟᱱᱟ᱾ ᱮᱠᱪᱩᱭᱮᱞᱤ ᱱᱚᱣᱟ ᱫᱚ ᱫᱟᱠᱟ ᱜᱮ, ᱱᱚᱣᱟ ᱫᱚ ᱮᱠᱪᱩᱭᱮᱞᱤ ᱠᱚ ᱤᱭᱟᱹ ᱟᱠᱟᱫᱼᱟ, ᱟᱵᱚ ᱡᱚᱡᱚ ᱠᱚ ᱢᱮᱥᱟ ᱟᱠᱟᱫᱼᱟ ᱟᱨ ᱥᱟᱥᱟᱝ ᱧᱚᱜ ᱟᱠᱟᱫᱼᱟ ᱠᱚ᱾ ᱱᱚᱝᱠᱟᱱᱟᱜ ᱫᱚ ᱱᱚᱣᱟ ᱫᱟᱠᱟ ᱜᱮ, ᱱᱚᱣᱟ ᱜᱮ ᱞᱮᱢᱚᱱ ᱨᱟᱭᱤᱥ ᱞᱮᱠᱟᱱᱟᱜ ᱥᱤᱥᱴᱮᱢ ᱱᱚᱣᱟ ᱫᱚ, ᱢᱮᱱᱠᱷᱟᱱ ᱱᱟᱥᱮ ᱱᱟᱥᱮ ᱡᱚᱡᱚ ᱡᱚᱡᱚ ᱧᱚᱜ ᱵᱩᱡᱷᱟᱹᱜᱼᱟ᱾ ᱥᱤᱛᱩᱝ ᱠᱟᱜ ᱟᱹᱰᱤ ᱡᱳᱨ ᱭᱟ᱾ ᱟᱫᱚ ᱵᱚᱭᱦᱟ ᱠᱚ, ᱱᱟᱥᱮᱱᱟᱜ ᱵᱚᱸᱜᱟ ᱵᱟᱲᱟ ᱧᱚᱜᱟ, ᱪᱮᱫᱟᱜ ᱥᱮ ᱦᱟᱯᱲᱟᱢ ᱠᱚ ᱢᱮᱱᱟᱜ ᱠᱚᱣᱟ, ᱩᱱᱠᱩ ᱦᱚᱸ ᱪᱚᱰᱚᱨ ᱵᱟᱲᱟ ᱧᱚᱜ ᱠᱟᱛᱮ᱾ ᱦᱮᱸ, ᱛᱚᱵᱮ ᱡᱚᱢ ᱵᱚ ᱟᱨᱟᱢᱵᱚ ᱞᱟᱹᱜᱤᱫ ᱟᱫᱚ᱾ ᱵᱚᱭᱦᱟ ᱠᱚ, ᱟᱨ ᱪᱮᱫ ᱱᱚᱣᱟ ᱫᱮᱠᱷᱟᱣ ᱯᱮ ᱱᱟᱦᱟᱜ ᱯᱮ, ᱱᱚᱝᱠᱟ ᱜᱮ ᱢᱟᱲᱟᱝ ᱥᱮᱫ ᱨᱮ ᱧᱮᱞ ᱤᱫᱤ ᱛᱟᱵᱚᱱ ᱯᱮ᱾ ᱟᱯᱮ ᱱᱤᱭᱟᱹ ᱛᱮᱜᱮ ᱥᱟᱯᱳᱨᱴ ᱮᱢᱟ ᱞᱮᱯᱮ᱾ ᱟᱨ ᱱᱚᱜᱼᱚ ᱱᱚᱝᱠᱟ ᱡᱚᱢ ᱵᱚ ᱪᱷᱩᱴᱟᱹᱣ ᱠᱟᱱᱟ, ᱡᱚᱢ ᱵᱟᱲᱟ ᱠᱟᱛᱮ ᱱᱟᱦᱟᱜ ᱤᱧ ᱫᱮᱠᱷᱟᱣ ᱯᱮ ᱪᱮᱫ ᱠᱚ ᱟᱨ ᱚᱱᱠᱟ ᱜᱮ ᱠᱚᱱᱴᱤᱱᱤᱭᱩ᱾ ᱱᱤᱛᱚᱜ ᱱᱟᱦᱟᱜ ᱜᱚᱴᱟ ᱞᱮ ᱫᱟᱬᱟ ᱵᱟᱲᱟ ᱧᱚᱜᱟ, ᱟᱯᱮ ᱯᱮ ᱧᱮᱞ ᱫᱟᱲᱮᱭᱟᱜᱼᱟ ᱱᱟᱦᱟᱜ᱾ ᱟᱯᱮ ᱦᱚᱸᱞᱮ ᱫᱮᱠᱷᱟᱣ ᱟᱯᱮᱭᱟ ᱱᱟᱦᱟᱜ ᱚᱠᱟ ᱠᱚᱨᱮ ᱪᱮᱫ ᱠᱚᱞᱮ ᱫᱟᱬᱟᱱ ᱠᱟᱱᱟ ᱱᱟᱦᱟᱜ ᱯᱮ᱾ ᱢᱮᱱᱠᱷᱟᱱ ᱵᱮᱥ ᱜᱮ ᱵᱩᱡᱷᱟᱹᱜᱼᱟ ᱱᱚᱰᱮᱱᱟᱜ ᱡᱟᱭᱜᱟ, ᱟᱨ ᱚᱱᱟ ᱥᱟᱶᱛᱮ ᱵᱩᱨᱩ ᱪᱮᱛᱟᱱ ᱨᱮᱜᱮ ᱱᱚᱰᱮ ᱫᱚ ᱢᱮᱱᱟᱜᱼᱟ ᱱᱚᱣᱟ ᱤᱭᱟᱹ ᱠᱚᱫᱚ, ᱢᱚᱱᱫᱤᱨ ᱫᱚ᱾ ᱟᱯᱮ ᱴᱷᱤᱠ ᱞᱮ ᱫᱮᱠᱷᱟᱣ ᱟᱯᱮᱭᱟ ᱱᱟᱦᱟᱜ, ᱟᱯᱮ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ ᱱᱚᱝᱠᱟ ᱜᱮ ᱱᱚᱣᱟ ᱡᱟᱠᱟᱥ ᱵᱞᱚᱜ᱾ ᱟᱨ ᱪᱮᱫ ᱠᱚ ᱱᱟᱦᱟᱜ ᱢᱮᱱᱟᱜᱼᱟ ᱟᱯᱮ ᱤᱧ ᱫᱮᱠᱷᱟᱣ ᱟᱯᱮᱭᱟ ᱱᱟᱦᱟᱜ ᱱᱚᱝᱠᱟ ᱜᱮ᱾ ᱛᱟᱦᱚᱞᱮ ᱪᱟᱞᱟᱜ ᱠᱟᱱᱟ ᱡᱟᱦᱟᱸ ᱱᱤᱛᱚᱜ ᱚᱱᱛᱮ ᱜᱮ ᱪᱟᱞᱟᱣ ᱵᱟᱲᱟ ᱠᱟᱛᱮ ᱤᱧ ᱫᱮᱠᱷᱟᱣ ᱟᱯᱮᱭᱟ ᱟᱯᱮ᱾ ᱵᱮᱥ ᱵᱮᱥ ᱡᱟᱭᱜᱟ ᱟᱹᱜᱩ ᱠᱟᱛᱮ ᱞᱤᱧ ᱥᱮᱴᱮᱨᱚᱜ ᱠᱟᱱᱟ ᱱᱚᱣᱟ ᱡᱟᱠᱟᱥ ᱵᱞᱚᱜ ᱨᱮ ᱟᱯᱮ ᱴᱷᱮᱱ ᱜᱮ᱾ ᱟᱨ ᱟᱯᱮ ᱯᱮ ᱧᱮᱞ ᱫᱟᱲᱮᱭᱟᱜᱼᱟ ᱱᱟᱦᱟᱜ, ᱱᱚᱝᱠᱟ ᱜᱮ ᱧᱮᱞ ᱛᱟᱵᱚᱱ ᱯᱮ᱾ ᱡᱟᱦᱟᱸ ᱮᱱᱛᱮ ᱨᱮᱦᱚᱸ ᱚᱱᱛᱮ ᱪᱟᱞᱟᱣ ᱦᱩᱭᱩᱜ ᱠᱟᱱᱟ ᱱᱟᱦᱟᱜ᱾ ᱟᱨ ᱜᱟᱹᱰᱤ ᱠᱚᱢᱟ ᱯᱟᱨᱠᱤᱝ ᱵᱟᱠᱷᱨᱟ ᱛᱮ ᱟᱹᱰᱤ ᱥᱩᱵᱤᱫᱷᱟ ᱜᱮᱭᱟ᱾ ᱡᱩᱫᱤ ᱚᱠᱚᱭ ᱯᱮ ᱦᱤᱡᱩᱜᱼᱟ ᱟᱯᱮ ᱱᱤᱦᱟᱹᱛᱤ ᱵᱚᱥ ᱛᱮᱠᱷᱟᱱ ᱢᱤᱫᱴᱟᱝ ᱵᱚᱥ ᱥᱴᱮᱱᱰ ᱦᱚᱸ ᱢᱮᱱᱟᱜ ᱜᱮᱭᱟ᱾ ᱟᱨ ᱴᱨᱮᱱ ᱛᱮᱯᱮ ᱦᱤᱡᱩᱜ ᱠᱷᱟᱱ ᱫᱚ ᱟᱯᱮ ᱱᱤᱦᱟᱹᱛᱤ ᱥᱤᱢᱟᱪᱚᱞᱚᱱ ᱢᱤᱫᱴᱟᱝ ᱡᱟᱝᱥᱚᱱ ᱢᱮᱱᱟᱜᱼᱟ, ᱱᱚᱨᱛᱷ ᱟᱨ ᱥᱟᱣᱩᱛᱷ ᱥᱤᱥᱴᱮᱢ, ᱚᱸᱰᱮ ᱯᱮ ᱟᱬᱜᱚ ᱫᱟᱲᱮᱭᱟᱜᱼᱟ ᱟᱯᱮ ᱨᱮᱞᱣᱮ ᱥᱴᱮᱥᱚᱱ ᱛᱮ᱾ ᱵᱟᱝᱠᱷᱟᱱ ᱫᱚ ᱟᱯᱮ ᱵᱷᱟᱭᱡᱟᱠ ᱨᱮᱞᱣᱮ ᱥᱴᱮᱥᱚᱱ ᱛᱮᱯᱮ ᱦᱮᱡ ᱫᱟᱲᱮᱭᱟᱜ ᱜᱮᱭᱟ ᱱᱚᱝᱠᱟ ᱜᱮ᱾ ᱵᱚ ᱪᱟᱞᱟᱜ ᱠᱟᱱᱟ ᱱᱟᱦᱟᱜ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱡᱟᱦᱟᱸ ᱱᱚᱜᱼᱚᱭ ᱛᱚᱨᱟ ᱱᱚᱰᱮᱱᱟᱜ ᱞᱳᱠᱮᱥᱚᱱ ᱢᱟ ᱟᱹᱰᱤ ᱪᱚᱨᱚᱠ ᱵᱩᱡᱷᱟᱹᱜ ᱠᱟᱱᱟ᱾ ᱧᱮᱞᱮᱫ ᱯᱮ ᱡᱟᱦᱟᱸ ᱱᱚᱰᱮ ᱥᱤᱢᱟᱪᱚᱞᱚᱢ ᱢᱚᱱᱫᱤᱨ ᱠᱟᱱᱟ, ᱧᱮᱞ ᱧᱟᱢᱮᱫ ᱜᱮᱭᱟ ᱯᱮ ᱱᱚᱜᱼᱚᱭ ᱛᱚᱨᱟ, ᱟᱹᱰᱤ ᱱᱟᱯᱟᱭ ᱱᱚᱰᱮ᱾ ᱟᱨ ᱮᱱᱛᱮ ᱨᱮᱦᱚᱸ ᱟᱹᱰᱤ ᱱᱟᱯᱟᱭ ᱜᱮ ᱵᱩᱡᱷᱟᱹᱜ ᱠᱟᱱᱟ ᱵᱩᱡᱷᱟᱹᱣ ᱢᱟ᱾ ᱱᱚᱰᱮ ᱠᱤᱪᱷᱩ ᱜᱟᱱ ᱵᱚ ᱥᱮᱞᱯᱷᱤ ᱠᱚ ᱯᱷᱳᱴᱳ ᱠᱚ ᱨᱟᱠᱟᱵ ᱵᱟᱲᱟᱜᱼᱟ᱾ ᱪᱚᱞᱚ, ᱤᱧ ᱵᱟᱹᱦᱩ ᱱᱚᱰᱮ ᱥᱮᱞᱯᱷᱤ ᱵᱟᱲᱟᱜ ᱠᱟᱱᱟᱭ᱾ ᱱᱚᱰᱮ ᱯᱮ ᱧᱮᱞᱮᱫᱼᱟ ᱡᱟᱦᱳ, ᱟᱹᱰᱤ ᱴᱷᱤᱠ ᱵᱩᱡᱷᱟᱹᱜ ᱠᱟᱱᱟ ᱱᱚᱜᱼᱚ ᱱᱚᱝᱠᱟ᱾ ᱱᱚᱣᱟ ᱢᱚᱱᱫᱤᱨ ᱧᱮᱞ ᱵᱟᱲᱟ ᱠᱟᱛᱮᱫ ᱟᱯᱮ ᱠᱚᱱᱴᱤᱱᱤᱭᱩ ᱠᱚᱢᱮᱱᱴ ᱛᱟᱵᱚᱱ ᱯᱮ᱾ ᱱᱚᱜᱼᱚ ᱱᱚᱝᱠᱟ ᱵᱮᱥ ᱢᱟ ᱵᱩᱡᱷᱟᱹᱜ ᱠᱟᱱ ᱜᱮ ᱤᱧ ᱢᱟ, ᱟᱫᱚ ᱟᱯᱮ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ? ᱱᱤᱦᱟᱹᱛᱤ ᱧᱮᱞ ᱵᱟᱲᱟ ᱠᱟᱛᱮᱫ ᱟᱯᱮ ᱱᱤᱦᱟᱹᱛᱤ, ᱟᱨ ᱦᱚᱲ ᱠᱚ ᱱᱚᱣᱟ ᱠᱚᱨᱮ ᱠᱚ ᱫᱩᱲᱩᱵ ᱟᱠᱟᱱᱟ ᱟᱹᱰᱤ ᱜᱟᱱ, ᱟᱨ ᱡᱟᱦᱳ ᱡᱚᱛᱚ ᱜᱮ ᱱᱟᱯᱟᱭ ᱵᱟᱲᱟ ᱜᱮ᱾ ᱟᱨ ᱱᱚᱝᱠᱟ ᱨᱚᱝᱜᱤᱱ ᱨᱚᱝᱜᱤᱱ ᱠᱚᱲᱟ ᱵᱩᱰᱷᱤ ᱠᱚ ᱡᱚᱛᱚ ᱢᱮᱱᱟᱜ ᱟᱠᱟᱫ ᱠᱚᱣᱟ, ᱠᱩᱲᱤ ᱠᱚ᱾ ᱱᱚᱛᱮ ᱨᱮᱯᱮ ᱧᱮᱞ ᱧᱟᱢᱮᱫ ᱛᱟᱵᱚᱱᱟ ᱱᱚᱜᱼᱚ ᱱᱚᱝᱠᱟ ᱱᱚᱜᱼᱚᱭ ᱛᱚᱨᱟ ᱢᱤᱫᱴᱟᱝ ᱨᱟᱛ ᱜᱟᱹᱰᱤ ᱞᱮᱠᱟᱱᱟᱜ ᱱᱚᱣᱟ ᱫᱚ ᱡᱟᱦᱳ ᱱᱚᱰᱮ᱾ ᱱᱚᱣᱟ ᱫᱚ ᱮᱠᱪᱩᱭᱮᱞᱤ ᱢᱤᱫᱴᱟᱝ ᱴᱨᱟᱠ ᱨᱮᱱᱟᱜ ᱤᱧᱡᱤᱱ ᱠᱚ ᱞᱟᱜᱟᱣ ᱟᱠᱟᱫ, ᱡᱟᱦᱳ ᱪᱮᱛᱟᱱ ᱜᱮ ᱱᱚᱰᱮ ᱞᱟᱛᱟᱨ ᱨᱮ ᱢᱮᱱᱟᱜᱼᱟ ᱱᱚᱣᱟ ᱧᱮᱞᱮᱫ ᱯᱮ ᱪᱟᱠᱟ ᱠᱚ ᱱᱚᱜᱼᱚ ᱱᱚᱝᱠᱟ᱾ ᱡᱟᱦᱳ ᱱᱚᱣᱟ ᱵᱷᱤᱛᱤᱨ ᱨᱮᱫᱚ ᱟᱵᱚ ᱠᱤᱪᱷᱩ ᱜᱟᱱ ᱵᱷᱚᱠᱛᱚ ᱜᱚᱬᱚ ᱚᱱᱟ ᱥᱤᱢᱟᱪᱚᱞᱚᱢ ᱢᱚᱱᱫᱤᱨ ᱵᱷᱤᱛᱤᱨ ᱛᱮᱠᱚ ᱵᱚᱞᱚᱱᱟ᱾ ᱚᱱᱟ ᱵᱷᱤᱛᱤᱨ ᱨᱮᱯᱮ ᱧᱮᱞᱮᱫᱼᱟ᱾ ᱡᱟᱦᱟᱸ ᱱᱚᱰᱮ ᱴᱤᱠᱤᱴ ᱠᱟᱣᱩᱱᱴᱟᱨ ᱢᱮᱱᱟᱜᱼᱟ, ᱱᱚᱰᱮ ᱱᱚᱜᱼᱚ ᱱᱚᱝᱠᱟ ᱛᱮᱠᱚ ᱦᱤᱡᱩᱜᱼᱟ ᱠᱤᱪᱷᱩ ᱜᱟᱱ ᱫᱚ, ᱟᱨ ᱦᱟᱱᱟ ᱯᱟᱦᱴᱟ ᱥᱮᱫ ᱱᱚᱝᱠᱟ ᱛᱮᱦᱚᱸ ᱠᱚ ᱦᱤᱡᱩᱜ ᱜᱮᱭᱟ᱾ ᱵᱚᱦᱚᱜ ᱠᱚᱠᱚ ᱢᱩᱰᱨᱟᱹᱜᱼᱟ ᱱᱚᱛᱮ ᱨᱮᱫᱚ᱾ ᱪᱟᱞᱟᱣᱮᱱᱟ ᱱᱚᱛᱮ ᱨᱮ ᱢᱩᱰᱨᱟᱹ ᱠᱚ ᱟᱹᱠᱷᱨᱤᱧᱮᱜᱼᱟ, ᱟᱨ ᱚᱱᱟ ᱥᱟᱶᱛᱮ ᱛᱩᱨᱥᱤ ᱥᱟᱠᱟᱢ ᱠᱚ ᱢᱮᱱᱟᱜᱼᱟ᱾ ᱱᱚᱣᱟ ᱠᱚᱨᱮ ᱠᱚ ᱪᱮᱫ ᱠᱚᱠᱚ ᱟᱹᱠᱷᱨᱤᱧᱮᱜᱼᱟ ᱯᱮ ᱧᱮᱞᱮᱜᱼᱟ ᱜᱮᱭᱟ ᱱᱚᱜᱼᱚ ᱱᱚᱣᱟ ᱠᱚᱨᱮ᱾ ᱟᱫᱚ ᱦᱟᱛᱟᱣ ᱥᱮ ᱵᱟᱵᱚ ᱦᱟᱛᱟᱣᱟ ᱱᱟᱦᱟᱜ, ᱟᱫᱚ ᱟᱹᱰᱤ ᱜᱟᱱ ᱠᱚ ᱫᱟᱢᱟᱜᱼᱟ ᱥᱮ ᱪᱮᱫ ᱞᱮᱠᱟ ᱠᱚ ᱱᱚᱣᱟ ᱠᱚᱨᱮ ᱫᱚ᱾ ᱠᱮᱫ ᱛᱟᱵᱚᱱᱟ ᱱᱚᱣᱟ ᱛᱮᱦᱮᱧᱟᱜ ᱡᱷᱟᱠᱟᱥ ᱵᱞᱚᱜ, ᱟᱨ ᱚᱱᱟ ᱥᱟᱶᱛᱮ ᱡᱩᱫᱤ ᱚᱠᱚᱭ ᱱᱟᱣᱟ ᱯᱮᱲᱟ ᱦᱚᱲ ᱢᱮᱱᱟᱜ ᱯᱮᱭᱟ, ᱟᱯᱮ ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱥᱟᱭᱤᱰ ᱨᱮ ᱡᱩᱫᱤ ᱢᱤᱫᱴᱟᱝ ᱵᱮᱞ ᱜᱷᱟᱱᱴᱤ ᱢᱮᱱᱟᱜᱼᱟ, ᱡᱩᱫᱤ ᱵᱟᱡᱟᱣ ᱫᱟᱲᱮᱭᱟᱜ ᱠᱷᱟᱱ ᱯᱮ, ᱟᱯᱮ ᱟᱹᱰᱤ ᱩᱥᱟᱹᱨᱟ ᱱᱚᱝᱠᱟ ᱵᱮᱥ ᱵᱮᱥ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ᱾ ᱟᱪᱪᱷᱟ, ᱴᱷᱤᱠ ᱜᱮᱭᱟ, ᱡᱟᱹᱥᱛᱤ ᱫᱚ ᱵᱟᱝ ᱢᱮᱱ ᱠᱟᱛᱮᱫ ᱟᱵᱚ ᱛᱮᱦᱮᱧ ᱱᱚᱣᱟ ᱡᱷᱟᱠᱟᱥ ᱵᱞᱚᱜ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱛᱚᱵᱮ, ᱡᱚᱦᱟᱨ ᱜᱮ᱾